ᱡᱚᱦᱟᱨ ᱜᱮ, ᱫᱤᱞᱞᱤ ᱢᱟᱹᱡᱷᱤ ᱵᱟᱵᱟ᱾ ᱦᱮᱸ, ᱡᱚᱦᱟᱨ᱾ ᱟᱨ ᱜᱚᱢᱠᱮ ᱠᱚ, ᱟᱫᱚ ᱱᱤᱛᱚᱜ ᱫᱚ ᱟᱵᱚ ᱯᱚᱥᱪᱤᱢ ᱵᱟᱝᱞᱟ ᱨᱮᱱ ᱢᱟᱨᱟᱝ ᱯᱮᱲᱟ ᱯᱚᱱᱚᱛ ᱯᱟᱨᱜᱟᱱᱟ ᱵᱟᱵᱟ, ᱟᱨ ᱱᱚᱝᱠᱟ ᱟᱵᱚ ᱫᱤᱥᱚᱢ ᱨᱮᱱ ᱢᱟᱱᱮ ᱢᱟᱪᱮᱫ ᱠᱚ ᱟᱹᱜᱩ ᱠᱟᱛᱮᱢ ᱥᱮᱴᱮᱨᱮᱱᱟ, ᱟᱨ ᱦᱟᱣᱲᱟ ᱨᱟᱡᱽᱫᱷᱟᱱᱤ ᱛᱮᱢ ᱦᱮᱡ ᱮᱱᱟ ᱫᱤᱞᱞᱤ ᱦᱟᱹᱵᱤᱡ, ᱱᱤᱭᱩ ᱫᱤᱞᱞᱤ᱾ ᱟᱫᱚ ᱪᱮᱫ ᱞᱮᱠᱟ ᱦᱚᱨ ᱵᱤᱨ ᱠᱚᱨᱮ ᱟᱨ ᱪᱮᱫ ᱞᱮᱠᱟ ᱱᱟᱭᱛᱮ ᱱᱟᱯᱟᱭ ᱛᱮᱯᱮ ᱥᱮᱴᱮᱨᱮᱱ ᱛᱟᱵᱚᱱᱟ? ᱡᱚᱦᱟᱨ ᱜᱮ, ᱫᱤᱞᱞᱤ ᱢᱟᱹᱡᱷᱤ ᱵᱟᱵᱟ᱾ ᱦᱮᱸ, ᱡᱚᱦᱟᱨ᱾ ᱟᱨ ᱫᱤᱞᱞᱤ ᱢᱟᱹᱡᱷᱤ ᱟᱭᱳ, ᱵᱟᱱᱟ ᱦᱚᱲ ᱜᱮ ᱡᱚᱦᱟᱨ᱾ ᱱᱚᱰᱮ ᱟᱵᱚ ᱥᱟᱱᱛᱟᱲ ᱠᱟᱱᱟ ᱵᱚᱱ, ᱱᱚᱜᱼᱚᱭ ᱡᱮ ᱢᱟᱹᱡᱷᱤ ᱵᱟᱵᱟ ᱱᱚᱰᱮ ᱟᱢᱮᱢ ᱫᱟᱨᱟᱢ ᱠᱮᱫ ᱞᱮᱭᱟ᱾ ᱡᱚᱦᱟᱨ, ᱡᱚᱦᱟᱨ᱾ ᱟᱹᱰᱤ ᱟᱹᱰᱤ ᱥᱟᱨᱦᱟᱣ ᱡᱮ ᱯᱚᱥᱪᱤᱢ ᱵᱟᱝᱞᱟ ᱯᱚᱱᱚᱛ ᱯᱟᱨᱜᱟᱱᱟ ᱥᱟᱶ ᱱᱚᱰᱮ ᱯᱚᱥᱪᱤᱢ ᱵᱟᱝᱞᱟ ᱥᱟᱱᱛᱟᱲ ᱢᱟᱪᱮᱫ ᱥᱮᱢᱞᱮᱫ ᱨᱮᱱ ᱟᱹᱭᱩᱨᱤᱭᱟᱹ ᱠᱚ ᱱᱚᱰᱮ ᱥᱟᱱᱛᱟᱲ ᱢᱤᱰᱤᱭᱟᱢ ᱚᱞᱚᱜ ᱯᱟᱲᱦᱟᱣ ᱤᱫᱤ ᱠᱟᱛᱮ ᱱᱚᱰᱮ ᱟᱹᱰᱤ ᱢᱚᱡᱽ ᱛᱮᱜᱮ ᱞᱮ ᱥᱮᱴᱮᱨ ᱟᱠᱟᱱᱟ᱾ ᱦᱚᱨ ᱰᱟᱦᱟᱨ ᱫᱚ ᱟᱹᱰᱤ ᱢᱚᱡᱽ ᱜᱮᱭᱟ, ᱡᱟᱦᱟᱱ ᱮᱴᱠᱮᱴᱚᱬᱮ ᱵᱟᱝ ᱦᱩᱭ ᱠᱟᱱᱟ ᱟᱨ ᱟᱹᱰᱤ ᱨᱟᱹᱥᱠᱟᱹ ᱟᱨ ᱟᱹᱰᱤ ᱠᱩᱥᱤ ᱞᱮ ᱵᱩᱡᱽ ᱠᱮᱫᱟ ᱱᱚᱜᱼᱚᱭ ᱟᱢᱮᱢ ᱫᱟᱨᱟᱢ ᱠᱮᱫ ᱞᱮᱛᱮ᱾ ᱢᱟ ᱮᱱᱠᱷᱟᱱ ᱡᱚᱦᱟᱨ ᱜᱮ᱾ ᱦᱮᱸ, ᱡᱚᱦᱟᱨ᱾ ᱦᱮᱸ, ᱟᱹᱞᱤᱧ ᱫᱚ ᱫᱤᱞᱞᱤ ᱨᱮᱱ ᱥᱟᱱᱛᱟᱲ ᱡᱟᱹᱛᱤ ᱵᱟᱥᱟ ᱰᱮᱨᱟ ᱨᱮᱱ ᱢᱟᱹᱡᱷᱤ ᱵᱟᱵᱟ ᱠᱟᱱᱟᱞᱤᱧ᱾ ᱟᱨ ᱱᱚᱜᱼᱚ ᱱᱚᱝᱠᱟ ᱟᱵᱚᱣᱟᱜ ᱥᱚᱢᱟᱡᱽ ᱟᱹᱨᱤ ᱞᱮᱠᱟᱛᱮ ᱞᱤᱧ ᱠᱟᱹᱢᱤ ᱠᱟᱱᱟ᱾ ᱟᱨ ᱱᱤᱛᱚᱜ ᱟᱯᱮ ᱯᱮ ᱥᱮᱴᱮᱨ ᱟᱠᱟᱱᱟ ᱟᱹᱞᱤᱧ ᱴᱷᱮᱱ, ᱱᱤᱛᱚᱜ ᱡᱟᱸᱜᱟ ᱫᱷᱩᱲᱤ ᱯᱮ ᱠᱚᱴᱟ ᱠᱮᱫᱟ᱾ ᱟᱹᱞᱤᱧᱟᱜ ᱢᱚᱱᱮ ᱡᱤᱣᱤ ᱦᱚᱸ ᱛᱤᱨᱯᱤᱫ ᱮᱱᱟ᱾ ᱦᱮᱸ, ᱟᱹᱰᱤ ᱨᱟᱹᱥᱠᱟᱹ ᱞᱤᱧ ᱟᱹᱭᱠᱟᱹᱣ ᱠᱮᱫᱟ᱾ ᱟᱨ ᱱᱤᱛᱚᱜ ᱫᱚ ᱟᱯᱮ ᱠᱚ ᱡᱟᱦᱟᱸ ᱠᱚ ᱠᱟᱹᱢᱤ ᱠᱚ ᱤᱫᱤ ᱠᱟᱛᱮ ᱯᱮ ᱦᱮᱡ ᱟᱠᱟᱱ ᱛᱟᱵᱚᱱᱟ, ᱚᱱᱟ ᱠᱟᱹᱢᱤ ᱠᱚ ᱥᱟᱨ ᱛᱮ ᱥᱟᱹᱜᱩᱱᱚᱜ ᱛᱟᱵᱚᱱ ᱢᱟ, ᱥᱟᱨ ᱥᱟᱹᱜᱩᱱᱚᱜ ᱛᱟᱵᱚᱱ ᱢᱟ᱾ ᱟᱨ ᱱᱚᱣᱟ ᱜᱮ ᱟᱹᱞᱤᱧ ᱫᱚᱞᱤᱧ ᱟᱥᱟᱜᱼᱟ, ᱡᱟᱦᱟᱸ ᱠᱚ ᱠᱟᱹᱢᱤ ᱠᱚ ᱤᱫᱤ ᱠᱟᱛᱮ ᱯᱮ ᱦᱮᱡ ᱟᱠᱟᱱ ᱛᱟᱵᱚᱱᱟ, ᱚᱱᱟ ᱠᱟᱹᱢᱤ ᱡᱮᱱᱚ ᱟᱵᱚᱣᱟᱜ ᱡᱤᱛᱠᱟᱹᱨ ᱦᱩᱭᱩᱜ ᱢᱟ ᱢᱮᱱᱛᱮ᱾ ᱟᱨ ᱟᱹᱞᱤᱧ ᱦᱚᱸ ᱡᱩᱨᱤᱯᱟᱹᱨᱤ ᱵᱟᱱᱟ ᱦᱚᱲ ᱜᱮᱞᱤᱧ ᱦᱮᱡ ᱟᱠᱟᱱᱟ, ᱢᱟᱹᱡᱷᱤ ᱮᱨᱟ ᱦᱚᱸ ᱦᱮᱡ ᱟᱠᱟᱱᱟ᱾ ᱦᱮᱸ, ᱟᱨ ᱟᱫᱚ ᱡᱩᱫᱤ ᱢᱤᱫ ᱥᱮᱫ ᱠᱷᱚᱱ ᱠᱟᱹᱴᱤᱡ ᱡᱩᱫᱤ ᱧᱩᱛᱩᱢ ᱠᱚᱯᱮ ᱞᱟᱹᱭ ᱤᱫᱤ ᱜᱚᱫ ᱞᱮᱠᱷᱟᱱ ᱫᱚ ᱟᱹᱰᱤ ᱱᱟᱯᱟᱭᱚᱜᱼᱟ᱾ ᱟᱵᱮᱱ ᱫᱚ ᱚᱠᱚᱭ ᱠᱟᱱᱟ? ᱦᱮᱸ, ᱡᱚᱦᱟᱨ ᱜᱮ᱾ ᱤᱧ ᱫᱚ ᱵᱟᱵᱩᱱᱟᱛᱷ ᱴᱩᱰᱩ, ᱳᱭᱮᱥᱴ ᱵᱮᱝᱜᱚᱞ ᱥᱟᱱᱛᱟᱲ ᱴᱤᱪᱟᱨᱥ ᱮᱥᱳᱥᱤᱭᱮᱥᱚᱱ ᱨᱮᱱ ᱡᱮᱱᱟᱨᱮᱞ ᱥᱮᱠᱨᱮᱴᱟᱨᱤ, ᱟᱨ ᱚᱱᱟ ᱥᱟᱶᱛᱮ ᱯᱟᱨᱜᱟᱱᱟ ᱢᱚᱦᱚᱞ ᱨᱮᱭᱟᱜ ᱦᱚᱸ ᱠᱟᱹᱢᱤ ᱦᱩᱭᱩᱜ ᱠᱟᱱ ᱜᱮᱭᱟ᱾ ᱡᱚᱦᱟᱨ ᱜᱮ᱾ ᱦᱮᱸ, ᱡᱚᱦᱟᱨ, ᱡᱚᱦᱟᱨ, ᱡᱚᱦᱟᱨ᱾ ᱥᱩᱥᱩᱱᱤᱭᱟ ᱵᱩᱨᱩ᱾ ᱦᱮᱸ, ᱟᱵᱮᱱ ᱫᱚ ᱜᱚᱢᱠᱮ? ᱟᱹᱞᱤᱧ ᱫᱚ, ᱡᱚᱦᱟᱨ ᱜᱮ᱾ ᱦᱮᱸ᱾ ᱟᱹᱞᱤᱧ ᱫᱚ ᱫᱩᱨᱜᱟᱹᱯᱩᱨ ᱠᱷᱚᱱᱟᱜ, ᱯᱚᱥᱪᱤᱢ ᱵᱚᱨᱫᱷᱚᱢᱟᱱ ᱠᱷᱚᱱᱟᱜ ᱞᱤᱧ ᱦᱮᱡ ᱠᱟᱱᱟ᱾ ᱟᱹᱞᱤᱧ ᱦᱚᱸ ᱢᱟᱪᱮᱫ ᱠᱟᱱᱟᱞᱤᱧ, ᱦᱮᱸ ᱥᱮ, ᱠᱟᱞᱟᱪᱟᱸᱫᱽ ᱴᱩᱰᱩ, ᱢᱟᱪᱮᱫ᱾ ᱟᱪᱪᱷᱟ, ᱟᱪᱪᱷᱟ, ᱦᱮᱸ, ᱟᱹᱰᱤ ᱟᱹᱰᱤ ᱡᱚᱦᱟᱨ ᱜᱮ᱾ ᱤᱧᱟᱹᱜ ᱧᱩᱛᱩᱢ ᱫᱚ ᱥᱚᱛᱨᱩᱜᱷᱚᱱ ᱢᱩᱨᱢᱩ ᱟᱨ ᱳᱭᱮᱥᱴ ᱵᱮᱝᱜᱚᱞ ᱥᱟᱱᱛᱟᱲ ᱴᱤᱪᱟᱨ ᱮᱥᱳᱥᱤᱭᱮᱥᱚᱱ ᱨᱮᱱ ᱥᱚᱦ ᱥᱚᱢᱯᱟᱫᱚᱠ ᱟᱨ ᱚᱲᱟᱜ ᱛᱤᱧ ᱫᱚ ᱯᱩᱨᱩᱞᱤᱭᱟᱹ ᱡᱮᱞᱟ ᱠᱟᱹᱥᱤᱯᱩᱨ᱾ ᱟᱹᱰᱤ ᱟᱹᱰᱤ ᱥᱟᱨᱦᱟᱣ᱾ ᱟᱵᱮᱱ ᱜᱚᱢᱠᱮ, ᱟᱵᱮᱱᱟᱜ? ᱡᱚᱦᱟᱨ, ᱤᱧ ᱫᱚ ᱯᱟᱸᱪᱩ ᱜᱳᱯᱟᱞ ᱦᱮᱢᱵᱨᱚᱢ, ᱯᱚᱪᱷᱤᱢ ᱵᱟᱝᱞᱟ ᱥᱟᱱᱛᱟᱲ ᱢᱟᱪᱮᱫ ᱥᱚᱝᱜᱷ ᱨᱮᱱ ᱯᱟᱨᱥᱮᱛ ᱞᱮᱠᱟᱛᱤᱧ ᱠᱟᱹᱢᱤᱭᱟ᱾ ᱟᱪᱪᱷᱟ, ᱟᱹᱰᱤ ᱟᱹᱰᱤ ᱥᱟᱨᱦᱟᱣ᱾ ᱵᱟᱹᱵᱩ, ᱟᱢ? ᱡᱚᱦᱟᱨ ᱜᱮ, ᱤᱧᱟᱹᱜ ᱧᱩᱛᱩᱢ ᱫᱚ ᱥᱩᱵᱤᱱ ᱴᱩᱰᱩ, ᱤᱧ ᱫᱚ ᱥᱟᱱᱛᱟᱲᱤ ᱢᱤᱰᱤᱭᱟᱢ ᱨᱮᱱ ᱯᱳᱭᱞᱳ ᱵᱮᱪ ᱯᱟᱹᱴᱷᱩᱣᱟᱹ ᱠᱟᱹᱱᱟᱹᱧ᱾ ᱱᱤᱭᱟᱹ ᱵᱟᱨ 2025 ᱨᱮ ᱮᱢ.ᱮ. ᱮᱢ.ᱮᱥ. ᱞᱮ ᱠᱚᱢᱯᱞᱤᱴ ᱠᱟᱫᱟ᱾ ᱟᱨ ᱚᱱᱟ ᱥᱟᱶᱛᱮ ᱥᱟᱱᱛᱟᱲᱤ ᱢᱤᱰᱤᱭᱟᱢ ᱥᱴᱩᱰᱮᱱᱴ ᱮᱥᱳᱥᱤᱭᱮᱥᱚᱱ ᱨᱮᱱ ᱫᱚ ᱥᱮᱠᱨᱮᱴᱟᱨᱤ ᱠᱟᱹᱱᱟᱹᱧ᱾ ᱟᱹᱰᱤ ᱟᱹᱰᱤ ᱥᱟᱨᱦᱟᱣ᱾ ᱟᱵᱮᱱ ᱜᱚᱢᱠᱮ? ᱡᱚᱦᱟᱨ ᱜᱮ᱾ ᱦᱮᱸ᱾ ᱤᱧᱟᱹᱜ ᱧᱩᱛᱩᱢ ᱫᱚ ᱛᱟᱨᱟᱪᱟᱸᱫᱽ ᱥᱚᱨᱮᱱ᱾ ᱤᱧ ᱫᱚ ᱯᱨᱟᱭᱢᱟᱨᱤ ᱥᱠᱩᱞ ᱨᱮᱱ ᱴᱤᱪᱟᱨ ᱜᱤᱧ ᱛᱟᱦᱮᱸ ᱠᱟᱱᱟ, ᱟᱫᱚᱧ ᱡᱤᱨᱟᱹᱣ ᱟᱠᱟᱱᱟ᱾ ᱟᱫᱚ ᱤᱛᱩᱱ ᱟᱥᱲᱟ ᱨᱮᱱ ᱢᱟᱪᱮᱫ ᱞᱮᱠᱟᱛᱤᱧ ᱠᱟᱹᱢᱤ ᱤᱫᱤᱭᱮᱫᱟ᱾ ᱟᱹᱰᱤ ᱟᱹᱰᱤ ᱥᱟᱨᱦᱟᱣ᱾ ᱟᱵᱮᱱ ᱢᱟᱹᱭ? ᱡᱚᱦᱟᱨ ᱜᱮ, ᱟᱹᱞᱤᱧᱟᱜ ᱧᱩᱛᱩᱢ ᱫᱚ ᱥᱚᱱᱫᱷᱟ ᱦᱮᱢᱵᱨᱚᱢ ᱢᱩᱨᱢᱩ᱾ ᱟᱹᱞᱤᱧ ᱫᱚ ᱵᱤᱨ ᱥᱤᱫᱩ ᱠᱟᱹᱱᱦᱩ ᱱᱚᱜᱚᱨ ᱨᱮᱱ ᱦᱟᱭ ᱥᱠᱩᱞ ᱨᱮᱱ ᱴᱤᱪᱟᱨ ᱠᱟᱱᱟᱞᱤᱧ᱾ ᱟᱹᱰᱤ ᱟᱹᱰᱤ ᱥᱟᱨᱦᱟᱣ᱾ ᱟᱨ ᱵᱟᱹᱵᱩ? ᱡᱚᱦᱟᱨ ᱜᱮ, ᱤᱧᱟᱹᱜ ᱧᱩᱛᱩᱢ ᱫᱚ ᱯᱨᱚᱥᱮᱱᱡᱤᱛ ᱦᱮᱢᱵᱨᱚᱢ, ᱤᱧ ᱫᱚ ᱥᱟᱱᱛᱟᱲᱤ ᱢᱤᱰᱤᱭᱟᱢ ᱯᱟᱹᱴᱷᱩᱣᱟᱹ ᱥᱮᱢᱞᱮᱫ ᱨᱮᱱᱟᱜ ᱯᱟᱨᱥᱮᱛ᱾ ᱟᱹᱰᱤ ᱟᱹᱰᱤ ᱥᱟᱨᱦᱟᱣ᱾ ᱟᱪᱪᱷᱟ, ᱟᱫᱚ ᱢᱟᱹᱭ, ᱢᱟ ᱠᱟᱹᱴᱤᱡ ᱞᱟᱹᱭ ᱢᱮ᱾ ᱦᱮᱸ, ᱡᱚᱦᱟᱨ ᱜᱮ᱾ ᱩᱱᱱᱚᱛᱤ ᱢᱩᱨᱢᱩ, ᱢᱟᱪᱮᱫ ᱥᱮᱢᱞᱮᱫ ᱯᱟᱦᱴᱟ ᱠᱷᱚᱱ ᱛᱤᱦᱤᱧ ᱫᱤᱞᱞᱤ ᱞᱮ ᱦᱮᱡ ᱠᱟᱱᱟ᱾ ᱟᱨ ᱱᱚᱰᱮ ᱢᱟᱹᱡᱷᱤ ᱵᱟᱵᱟᱭ ᱫᱟᱨᱟᱢ ᱠᱮᱫ ᱞᱮᱭᱟ᱾ ᱢᱟᱹᱡᱷᱤ ᱵᱟᱵᱟ ᱦᱚᱸ ᱟᱹᱰᱤ ᱟᱹᱰᱤ ᱥᱟᱨᱦᱟᱣ ᱮᱵᱚᱝ ᱡᱚᱦᱟᱨ ᱤᱧ ᱪᱟᱞᱟᱭ ᱠᱟᱱᱟ᱾ ᱢᱟᱹᱡᱷᱤ ᱟᱭᱳ ᱦᱚᱸ ᱦᱮᱡ ᱠᱟᱱᱟ, ᱩᱱᱤ ᱦᱚᱸ ᱟᱹᱰᱤ ᱟᱹᱰᱤ ᱥᱟᱨᱦᱟᱣ᱾ ᱟᱨ ᱟᱞᱮ ᱡᱟᱦᱟᱸ ᱠᱟᱹᱢᱤ ᱞᱮ ᱠᱟᱹᱢᱤ ᱞᱟᱹᱜᱤᱫ ᱞᱮ ᱦᱮᱡ ᱟᱠᱟᱱᱟ, ᱚᱱᱟ ᱥᱟᱨ ᱥᱟᱹᱜᱩᱱ ᱠᱚᱜ ᱛᱟᱞᱮ ᱢᱟ᱾ ᱢᱟ ᱡᱚᱛᱚ ᱦᱚᱲ ᱜᱮ ᱛᱮᱵᱚᱱ ᱱᱮᱦᱚᱨ ᱢᱟ᱾ ᱟᱪᱪᱷᱟ, ᱯᱚᱱᱚᱛ ᱵᱟᱵᱟ, ᱢᱟ ᱛᱟᱦᱚᱞᱮ ᱠᱷᱟᱱ ᱫᱚ ᱱᱚᱜᱼᱚᱭ ᱡᱚᱛᱚ ᱟᱹᱜᱩ ᱟᱠᱟᱫ ᱠᱚᱣᱟ, ᱡᱟᱦᱟᱱᱟᱜ ᱠᱚ, ᱦᱮᱸ, ᱢᱟᱱᱮ ᱠᱟᱹᱢᱤ ᱠᱚ ᱤᱫᱤ ᱠᱟᱛᱮ, ᱦᱮᱸ, ᱟᱫᱚ ᱢᱤᱫ ᱵᱟᱨ ᱠᱟᱛᱷᱟ ᱠᱟᱹᱴᱤᱡ ᱞᱟᱹᱭ ᱢᱮ, ᱟᱨ ᱱᱚᱣᱟ ᱠᱟᱹᱢᱤ ᱠᱚ ᱪᱮᱫ ᱞᱮᱠᱟ ᱤᱫᱤ ᱠᱟᱛᱮᱢ ᱦᱮᱡ ᱟᱠᱟᱱᱟ? ᱦᱮᱸ, ᱱᱚᱣᱟ ᱫᱤᱥᱚᱢ ᱨᱮᱱ ᱡᱟᱦᱟᱸᱭ ᱥᱟᱱᱛᱟᱲ ᱠᱟᱱᱟ ᱵᱚᱱ, ᱟᱵᱚ ᱡᱩᱫᱤ ᱫᱷᱟᱹᱨᱛᱤ ᱨᱮ ᱥᱟᱱᱛᱟᱲ ᱞᱮᱠᱟ ᱠᱟᱛᱮ ᱡᱮᱣᱮᱫ ᱛᱟᱦᱮᱱ ᱦᱩᱭᱩᱜ ᱛᱟᱵᱚᱱ ᱠᱷᱟᱱ, ᱟᱵᱚᱣᱟᱜ ᱡᱟᱹᱛ ᱩᱯᱨᱩᱢ ᱚᱱᱟ ᱟᱹᱰᱤ ᱡᱟᱹᱨᱩᱲ ᱠᱟᱱ ᱛᱟᱵᱚᱱᱟ᱾ ᱟᱨ ᱡᱟᱹᱛ ᱩᱱ ᱨᱮᱜᱮ ᱡᱟᱹᱛ ᱫᱚ ᱩᱯᱨᱩᱢᱚᱜᱼᱟ, ᱡᱩᱫᱤ ᱟᱢᱟᱜ ᱯᱟᱹᱨᱥᱤ ᱵᱟᱧᱪᱟᱣ ᱛᱟᱦᱮᱱᱟ᱾ ᱟᱨ ᱯᱟᱹᱨᱥᱤ ᱵᱟᱧᱪᱟᱣ ᱩᱱᱜᱮ ᱦᱩᱭᱩᱜᱼᱟ, ᱡᱩᱫᱤ ᱚᱱᱟ ᱯᱟᱹᱨᱥᱤ ᱛᱮ ᱚᱞᱚᱜ ᱯᱟᱲᱦᱟᱣ ᱦᱩᱭᱩᱜᱼᱟ᱾ ᱟᱫᱚ ᱮᱸᱰᱮᱠᱷᱟᱱ ᱱᱚᱜᱼᱚᱭ ᱳᱭᱮᱥᱴ ᱵᱮᱝᱜᱚᱞ ᱨᱮᱫᱚ ᱯᱨᱤ ᱯᱨᱟᱭᱢᱟᱨᱤ ᱠᱷᱚᱱ ᱮᱠᱮᱵᱟᱨᱮ ᱚᱱᱟ ᱡᱮᱜᱮᱛ ᱵᱤᱫᱽᱫᱟᱹᱜᱟᱲ ᱫᱷᱟᱹᱵᱤᱡ ᱟᱵᱚᱨᱮᱱ ᱢᱟᱹᱭ ᱵᱟᱹᱵᱩ ᱛᱟᱠᱚ ᱟᱹᱰᱤ ᱢᱚᱡᱽ ᱛᱮ, ᱟᱹᱰᱤ ᱨᱟᱹᱥᱠᱟᱹ, ᱟᱹᱰᱤ ᱜᱚᱨᱚᱵᱽ ᱛᱮ ᱢᱤᱰᱤᱭᱟᱢ ᱞᱮᱠᱟ ᱛᱮᱠᱚ ᱯᱟᱥ ᱟᱣᱩᱴ ᱟᱠᱟᱱ ᱛᱟᱵᱚᱱᱟ᱾ ᱟᱫᱚ ᱱᱩᱠᱩ ᱫᱟᱨᱟᱠᱟᱱ ᱫᱤᱱ ᱨᱮ ᱥᱟᱶᱛᱟ ᱨᱮᱱᱟᱜ ᱟᱺᱜᱤᱵᱷᱟᱨ ᱱᱚᱝᱠᱟ ᱛᱟᱨᱮ ᱨᱮ ᱞᱟᱫᱮ ᱦᱩᱭᱩᱜ ᱠᱷᱟᱱ, ᱯᱳᱭᱞᱳ ᱛᱮ ᱡᱟᱦᱟᱸ ᱞᱟᱹᱠᱛᱤᱜ ᱠᱟᱱᱟ, ᱚᱱᱟ ᱫᱚ ᱱᱩᱠᱩ ᱢᱟᱪᱮᱫ ᱞᱮᱠᱟᱛᱮ ᱦᱚᱸ ᱱᱩᱠᱩ ᱵᱟᱦᱟᱞ ᱠᱚ ᱞᱟᱹᱠᱛᱤ ᱠᱟᱱᱟ᱾ ᱚᱱᱟ ᱦᱚᱛᱮᱡ ᱛᱮ ᱰᱤᱮᱞᱮᱰ, ᱵᱤᱮᱰ, ᱮᱢᱮᱰ ᱱᱚᱣᱟ ᱠᱚ ᱟᱹᱰᱤ ᱡᱳᱨ ᱞᱟᱹᱠᱛᱤ ᱠᱟᱱᱟ᱾ ᱟᱫᱚ ᱱᱚᱜᱼᱚ ᱱᱚᱣᱟ ᱡᱟᱛᱮ ᱵᱤᱮᱰ ᱥᱮᱱᱴᱟᱨ ᱱᱚᱣᱟ ᱯᱚᱥᱪᱤᱢ ᱵᱟᱝᱞᱟ ᱨᱮ ᱢᱤᱫᱴᱮᱱ ᱥᱚᱨᱠᱟᱨ ᱯᱟᱦᱴᱟ ᱠᱷᱚᱱ 2023 ᱨᱮᱠᱚ ᱵᱟᱠᱷᱮᱲ ᱠᱟᱣᱫᱟ ᱡᱷᱟᱲᱜᱨᱟᱢ ᱨᱮᱱᱟᱜ ᱥᱮᱵᱟᱭᱚᱛᱚᱱ ᱨᱮ᱾ ᱟᱫᱚ ᱚᱱᱮ ᱚᱱᱟ ᱱᱤᱛᱚᱜ ᱦᱟᱹᱵᱤᱡ ᱛᱮ ᱵᱟᱝ ᱮᱦᱚᱵ ᱟᱠᱟᱱᱟ᱾ ᱚᱱᱟ ᱡᱮᱢᱚᱱ ᱞᱚᱜᱚᱱ ᱮᱦᱚᱵᱚᱜ ᱢᱟ, ᱚᱱᱟ ᱞᱟᱹᱜᱤᱫ ᱱᱚᱰᱮ ᱫᱤᱞᱞᱤ ᱨᱮᱱᱟᱜ ᱮᱱᱥᱤᱴᱤ ᱡᱟᱦᱟᱸ ᱚᱯᱷᱤᱥ ᱠᱟᱱᱟ, ᱱᱚᱣᱟ ᱡᱟᱦᱟᱸᱭ ᱱᱚᱣᱟ ᱦᱮᱸᱥᱟᱭ ᱮᱢᱟᱣᱟᱜᱼᱟ, ᱡᱟᱦᱟᱸᱭᱟᱜ ᱦᱮᱸᱥᱟᱭ ᱵᱮᱜᱚᱨ ᱱᱚᱣᱟ ᱰᱤᱮᱰ ᱨᱮᱱᱟᱜ ᱥᱟᱨᱴᱤᱯᱷᱤᱠᱮᱴ, ᱵᱤᱮᱰ ᱨᱮᱱᱟᱜ ᱥᱟᱨᱴᱤᱯᱷᱤᱠᱮᱴ ᱡᱟᱦᱟᱱᱟᱜ ᱠᱟᱹᱢᱤ ᱨᱮ ᱵᱟᱝ ᱡᱚᱣᱟᱜᱼᱟ᱾ ᱚᱱᱮ ᱚᱱᱟ ᱡᱮᱢᱚᱱ ᱦᱮᱸᱥᱟᱭ ᱧᱟᱢᱚᱜ ᱢᱟ, ᱱᱚᱜᱼᱚ ᱱᱟ ᱞᱟᱹᱜᱤᱫ ᱛᱮᱜᱮ ᱦᱮᱡ ᱫᱚ᱾ ᱟᱫᱚ ᱱᱚᱰᱮ ᱫᱤᱞᱞᱤ ᱢᱟᱹᱡᱷᱤ ᱵᱟᱵᱟ ᱥᱟᱶ ᱱᱚᱣᱟ ᱠᱟᱹᱢᱤ ᱥᱟᱨᱚᱜ ᱢᱟ, ᱥᱟᱹᱜᱩᱱᱚᱜ ᱢᱟ, ᱚᱱᱟ ᱞᱟᱹᱜᱤᱫ ᱜᱮ ᱱᱚᱜᱼᱚᱭ ᱱᱚᱰᱮ ᱦᱮᱡ ᱥᱮᱴᱮᱨ ᱫᱚ᱾ ᱱᱤᱭᱟᱹ ᱜᱮ᱾ ᱦᱮᱸ, ᱟᱹᱰᱤ ᱟᱹᱰᱤ ᱥᱟᱨᱦᱟᱣ᱾ ᱢᱟᱱᱮ ᱟᱯᱮ ᱡᱟᱦᱟᱸ ᱠᱚ ᱠᱟᱹᱢᱤ ᱠᱚ ᱞᱟᱹᱜᱤᱫ ᱮᱢ ᱟᱹᱜᱩ ᱟᱠᱟᱫ ᱠᱚᱣᱟ, ᱱᱚᱣᱟ ᱟᱵᱚᱣᱟᱜ ᱥᱟᱴᱤᱥᱯᱷᱟᱭ ᱥᱟᱠᱥᱮᱥᱯᱷᱩᱞ ᱦᱩᱭᱩᱜ ᱛᱟᱵᱚᱱ ᱜᱮᱭᱟ᱾ ᱦᱮᱸ, ᱟᱨ ᱟᱹᱞᱤᱧ ᱯᱟᱦᱴᱟ ᱥᱮᱫ ᱠᱷᱚᱱ ᱦᱚᱸ ᱟᱹᱞᱤᱧ ᱦᱚᱸ ᱱᱚᱣᱟ ᱜᱮ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚᱴᱷᱮᱱ, ᱵᱚᱸᱜᱟ ᱵᱩᱨᱩ ᱠᱚᱴᱷᱮᱱ ᱞᱤᱧ ᱟᱥᱟ ᱞᱤᱧ ᱫᱚᱦᱚᱭᱮᱫᱼᱟ ᱟᱨ ᱛᱷᱩᱢ ᱫᱟᱲᱮ ᱞᱤᱧ ᱫᱚᱦᱚᱭᱟ, ᱚᱵᱚᱥᱥᱳᱭ ᱦᱩᱭᱩᱜ ᱛᱟᱵᱚᱱᱟ ᱱᱚᱣᱟ ᱠᱟᱹᱢᱤ ᱫᱚ᱾ ᱟᱪᱪᱷᱟ, ᱱᱤᱭᱟᱹ ᱢᱮᱱ ᱠᱟᱛᱮ ᱜᱮ ᱢᱟ ᱛᱟᱦᱚᱞᱮ ᱟᱹᱞᱤᱧ ᱵᱟᱥᱟ ᱰᱮᱨᱟ ᱨᱮᱱ ᱢᱟᱹᱡᱷᱤ ᱵᱟᱵᱟ ᱫᱤᱞᱞᱤ ᱫᱤᱥᱚᱢ ᱱᱚᱰᱮ ᱜᱮ ᱱᱚᱣᱟ ᱫᱚᱧ ᱢᱩᱪᱟᱹᱫ ᱮᱫᱟ᱾ ᱟᱨ ᱧᱮᱧᱮᱞ ᱠᱚ ᱡᱟᱦᱟᱸ ᱛᱤᱱᱟᱹᱜ ᱠᱚ ᱛᱟᱦᱮᱱ ᱠᱟᱱ ᱛᱟᱵᱚᱱᱟ, ᱟᱹᱰᱤ ᱟᱹᱰᱤ ᱱᱩᱠᱩ ᱜᱚᱢᱠᱮ ᱛᱟᱠᱚᱧ ᱥᱟᱨᱦᱟᱣᱮᱫ ᱠᱚᱣᱟ᱾ ᱢᱟ ᱮᱱᱠᱷᱟᱱ ᱡᱚᱦᱟᱨ ᱜᱮ, ᱡᱚᱦᱟᱨ ᱜᱮ᱾ ᱡᱚᱦᱟᱨ, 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 ᱡᱚᱦᱟᱨ᱾ ᱦᱮᱸ, ᱟᱪᱪᱷᱟ᱾